ᱥᱚᱝᱜᱚᱴᱷᱚᱱ ᱠᱚᱦᱚᱸ ᱢᱮᱱ ᱦᱩᱭᱩᱜ ᱠᱟᱱᱟ ᱡᱮ ᱟᱯᱮ ᱦᱚᱸ ᱟᱯᱟᱱ ᱟᱹᱯᱤᱱ ᱥᱚᱝᱜᱚᱴᱷᱚᱱ ᱨᱮᱱᱟᱜ ᱥᱤᱢᱵᱚᱞ ᱥᱮ ᱯᱷᱞᱟᱜᱽ ᱵᱟ ᱵᱮᱱᱟᱨ ᱟᱹᱜᱩ ᱠᱟᱛᱮ ᱯᱮ ᱥᱮᱴᱮᱨ ᱫᱟᱲᱮᱭᱟᱜ ᱛᱟᱵᱚᱱᱟ, ᱠᱳᱱᱳ ᱟᱯᱚᱛᱛᱤ ᱱᱚᱰᱮ ᱫᱚ ᱵᱟᱹᱱᱩᱜ ᱟᱠᱟᱫᱼᱟ᱾ ᱡᱮ ᱠᱳᱱᱳ ᱥᱚᱝᱜᱚᱴᱷᱚᱱ ᱱᱤᱡᱮᱨᱟᱜ ᱟᱢ ᱚᱸᱰᱮ ᱩᱯᱨᱩᱢ ᱟᱹᱜᱩ ᱠᱟᱛᱮᱢ ᱦᱮᱡ ᱫᱟᱲᱮᱭᱟᱜᱼᱟ, ᱠᱳᱱᱳ ᱱᱚᱰᱮ ᱢᱟᱱᱟ ᱵᱟᱪᱚᱠ ᱵᱟᱹᱱᱩᱜᱼᱟ᱾ ᱠᱟᱨᱚᱱ ᱱᱚᱣᱟ ᱫᱚ ᱚᱠᱚᱭ ᱦᱚᱸ ᱥᱚᱝᱜᱚᱴᱷᱚᱱ ᱨᱮᱱᱟᱜ ᱚᱫᱷᱤᱠᱟᱨ ᱵᱟᱝ ᱠᱟᱱᱟ ᱟᱨ ᱚᱠᱚᱭ ᱦᱚᱸ ᱢᱤᱫ ᱵᱟᱨ ᱦᱚᱲᱟᱜ ᱚᱫᱷᱤᱠᱟᱨ ᱵᱟᱝ ᱠᱟᱱᱟ, ᱱᱚᱣᱟ ᱫᱚ ᱟᱹᱫᱤᱵᱟᱹᱥᱤᱭᱟᱜ ᱚᱫᱷᱤᱠᱟᱨ ᱠᱟᱱᱟ᱾ ᱚᱛᱚᱭᱮᱵ ᱟᱹᱫᱤᱵᱟᱹᱥᱤ ᱨᱮ ᱡᱟᱦᱟᱸᱭ ᱠᱚᱵᱚᱱ ᱯᱟᱲᱟᱜ ᱠᱟᱱᱟ, ᱡᱷᱚᱛᱚ ᱥᱚᱝᱜᱚᱴᱷᱚᱱ ᱜᱮ ᱟᱵᱚ ᱦᱤᱡᱩᱜ ᱛᱟᱵᱚᱱ ᱯᱮ ᱫᱮᱞᱟ᱾ ᱟᱨ ᱱᱚᱣᱟ ᱜᱚᱲᱵᱮᱛᱟ 3 ᱨᱮᱱᱟᱜ ᱠᱟᱣᱟᱵᱟᱫ ᱟᱛᱳ ᱨᱮ, ᱡᱟᱦᱟᱸ ᱫᱚ ᱯᱚᱥᱪᱤᱢ ᱢᱮᱫᱽᱱᱤᱯᱩᱨ ᱰᱤᱥᱴᱨᱤᱠᱴ ᱨᱮ ᱯᱟᱲᱟᱜ ᱠᱟᱱᱟ, ᱟᱫᱚ ᱱᱚᱰᱮ ᱢᱤᱫᱴᱟᱝ ᱟᱹᱫᱤᱵᱟᱹᱥᱤ ᱥᱮᱸᱜᱮᱞ ᱚᱵᱷᱤᱡᱟᱱ ᱠᱚᱣᱟᱜ ᱢᱤᱫᱴᱟᱝ ᱜᱟᱯᱟᱞᱢᱟᱨᱟᱣ ᱛᱟᱦᱮᱸ ᱠᱟᱱᱟ ᱟᱨ ᱱᱚᱰᱮ ᱵᱚᱱ ᱥᱮᱴᱮᱨ ᱟᱠᱟᱱᱟ᱾ ᱫᱮᱞᱟ ᱩᱱᱠᱩ ᱜᱚᱢᱠᱮ ᱠᱚᱵᱚᱱ ᱠᱩᱞᱤ ᱠᱚᱣᱟ ᱛᱮᱦᱮᱧ ᱪᱮᱫ ᱜᱟᱞᱢᱟᱨᱟᱣ ᱛᱟᱦᱮᱸ ᱠᱟᱱᱟ᱾ ᱜᱚᱢᱠᱮ, ᱛᱮᱦᱮᱧ ᱪᱮᱫ ᱵᱟᱠᱷᱨᱟ ᱜᱟᱞᱢᱟᱨᱟᱣ ᱛᱟᱦᱮᱸ ᱠᱟᱱ ᱛᱟᱯᱮᱭᱟ? ᱛᱮᱦᱮᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱚᱥᱪᱤᱢ ᱢᱮᱫᱽᱱᱤᱯᱩᱨ ᱡᱮᱞᱟ ᱯᱟᱦᱴᱟ ᱠᱷᱚᱱᱟᱜ ᱜᱚᱲᱵᱮᱛᱟ 3 ᱱᱚᱢᱵᱚᱨ ᱵᱞᱚᱠ ᱨᱮᱱᱟᱜ ᱠᱟᱣᱵᱟᱫ ᱟᱛᱳ ᱨᱮ ᱱᱚᱰᱮ ᱜᱟᱞᱢᱟᱨᱟᱣ ᱛᱟᱦᱮᱸ ᱞᱮᱱ ᱛᱟᱞᱮᱭᱟ ᱱᱚᱣᱟ ᱵᱟᱠᱷᱨᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱢᱟᱨᱟᱝ ᱵᱩᱨᱩ ᱵᱟᱧᱪᱟᱣ ᱵᱷᱟᱨᱚᱛ ᱡᱟᱛᱨᱟ ᱟᱨᱟᱢᱵᱷᱚ ᱟᱠᱟᱫᱼᱟ 30ᱥᱮ ᱡᱟᱱᱩᱣᱟᱨᱤ ᱠᱷᱚᱱ, ᱟᱫᱚ ᱚᱱᱟ ᱢᱟᱨᱟᱝ ᱵᱩᱨᱩ ᱵᱟᱧᱪᱟᱣ ᱥᱟᱶᱛᱮ ᱟᱵᱚᱣᱟᱜ ᱥᱟᱨᱱᱟ ᱫᱷᱚᱨᱚᱢ ᱠᱳᱰ ᱱᱚᱝᱠᱟᱱ ᱫᱟᱹᱵᱤ ᱠᱚ ᱟᱛᱮ 2023 ᱥᱟᱞ ᱨᱮᱱᱟᱜ 11ᱭ ᱯᱷᱮᱵᱽᱨᱩᱣᱟᱨᱤ ᱜᱚᱴᱟ ᱵᱷᱟᱨᱚᱛ ᱨᱮᱱᱟᱜ ᱯᱟᱸᱪ ᱨᱟᱡᱽ, ᱡᱟᱦᱟᱸ ᱫᱚ ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱱᱚᱣᱟ ᱨᱟᱡᱽ ᱠᱚᱨᱮ ᱢᱤᱫᱴᱟᱝ ᱠᱚᱨᱢᱚᱥᱩᱪᱤ ᱥᱮ ᱢᱤᱫᱴᱟᱝ ᱠᱟᱹᱢᱤ ᱦᱚᱨᱟᱭ ᱥᱟᱵ ᱟᱠᱟᱫᱟ᱾ ᱚᱱᱟ 11ᱭ ᱯᱷᱮᱵᱽᱨᱩᱣᱟᱨᱤ ᱡᱟᱦᱟᱸ ᱠᱟᱹᱢᱤ ᱦᱚᱨᱟ, ᱚᱱᱟ ᱫᱚ ᱦᱩᱭᱩᱜ ᱠᱟᱱᱟ ᱨᱮᱞ ᱨᱳᱰ ᱪᱟᱠᱟ ᱡᱟᱢ ᱠᱟᱹᱢᱤ ᱦᱚᱨᱟ᱾ ᱱᱚᱣᱟ ᱢᱟᱲᱟᱝ ᱨᱮ ᱰᱤᱮᱢ ᱢᱟᱫᱽᱫᱷᱚᱢ ᱛᱮ ᱨᱟᱥᱴᱨᱚᱯᱚᱛᱤ ᱦᱚᱸ ᱚᱱᱠᱟᱱᱟᱜ ᱯᱨᱚᱛᱤᱞᱤᱯᱤ ᱮᱢ ᱦᱩᱭ ᱟᱠᱟᱱᱟ ᱡᱮ 2023 ᱥᱟᱞ ᱨᱮᱱᱟᱜ 5ᱭ ᱡᱟᱱᱩᱣᱟᱨᱤ ᱡᱟᱦᱟᱸ ᱡᱷᱟᱲᱠᱷᱚᱸᱰ ᱨᱮᱱᱟᱜ ᱜᱤᱨᱤᱰᱤ ᱨᱮ ᱡᱩᱜᱽ ᱡᱟᱦᱮᱨ ᱥᱮ ᱢᱟᱨᱟᱝ ᱵᱩᱨᱩ ᱢᱮᱱᱟᱜ ᱛᱟᱵᱚᱱᱟ, ᱡᱟᱦᱟᱸ ᱫᱚ ᱯᱚᱨᱮᱥᱱᱟᱛᱷ ᱦᱚᱸᱠᱚ ᱢᱮᱛᱟᱜ ᱠᱟᱱ ᱛᱟᱵᱚᱱᱟ ᱵᱟᱝᱞᱟᱛᱮ᱾ ᱚᱱᱟ ᱯᱚᱨᱮᱥᱱᱟᱛᱷ ᱥᱮ ᱟᱵᱚᱣᱟᱜ ᱢᱟᱨᱟᱝ ᱵᱩᱨᱩ, ᱚᱱᱟ ᱢᱟᱨᱟᱝ ᱵᱩᱨᱩ ᱡᱷᱟᱲᱠᱷᱚᱸᱰ ᱥᱚᱨᱠᱟᱨ, ᱡᱮᱮᱢ ᱥᱚᱨᱠᱟᱨ, ᱦᱮᱢᱚᱱᱛᱚ ᱥᱚᱨᱮᱱ ᱥᱚᱨᱠᱟᱨ ᱚᱱᱟ ᱡᱚᱭᱱᱚ ᱠᱚᱭ ᱮᱢᱟᱫ ᱠᱚ ᱛᱟᱵᱚᱱᱟ᱾ ᱟᱫᱚ ᱚᱱᱟᱜᱮ ᱵᱤᱨᱳᱫᱷ ᱨᱮ ᱟᱱᱫᱳᱞᱚᱱ ᱠᱚ ᱟᱹᱰᱤ ᱜᱚᱴᱟᱝ ᱥᱟᱯᱲᱟᱣ ᱦᱩᱭ ᱠᱟᱱᱟ᱾ ᱟᱨ ᱢᱚᱥᱟᱞ ᱡᱩᱞᱩᱜ ᱛᱟᱞᱟ ᱛᱮᱦᱚᱸ ᱚᱱᱟ ᱢᱤᱫᱴᱟᱝ ᱟᱣᱟᱡᱽ ᱨᱟᱠᱟᱵ ᱦᱩᱭ ᱠᱟᱱᱟ᱾ ᱰᱤᱮᱢ ᱯᱨᱚᱛᱤᱞᱤᱯᱤ ᱮᱢ ᱠᱟᱛᱮ ᱨᱟᱥᱴᱨᱚᱯᱚᱛᱤ ᱴᱷᱮᱱ ᱠᱳᱞ ᱦᱩᱭ ᱠᱟᱱᱟ᱾ ᱚᱱᱟ ᱨᱮᱱᱟᱜ ᱥᱚᱴᱷᱤᱠ ᱛᱮᱞᱟ ᱠᱚ ᱱᱤᱛ ᱦᱚᱸ ᱵᱟᱝ ᱨᱩᱣᱟᱹᱲ ᱠᱟᱱᱟ, ᱵᱟᱞᱮ ᱧᱟᱢᱮᱫ ᱛᱮ 11ᱭ ᱯᱷᱮᱵᱽᱨᱩᱣᱟᱨᱤ 2023 ᱥᱟᱞ ᱨᱮ ᱨᱮᱱᱟᱜ ᱵᱷᱟᱨᱚᱛ ᱵᱮᱯᱤ ᱢᱤᱫᱴᱟᱝ ᱟᱱᱫᱳᱞᱚᱱ ᱥᱟᱯᱲᱟᱣ ᱟᱠᱟᱱᱟ᱾ ᱚᱱᱟ ᱫᱚ ᱦᱩᱭᱩᱜ ᱠᱟᱱᱟ ᱨᱮᱞ ᱨᱳᱰ ᱪᱟᱠᱟ ᱡᱟᱢ᱾ ᱚᱱᱟ ᱨᱮᱱᱟᱜ ᱠᱚᱨᱢᱚᱥᱩᱪᱤ ᱠᱚ ᱟᱹᱫᱤ ᱥᱮ ᱚᱠᱟ ᱞᱮᱠᱟᱨᱮ ᱯᱟᱨᱚᱢᱚᱜᱼᱟ, ᱚᱠᱟ ᱞᱮᱠᱟᱨᱮ ᱠᱚᱨᱟᱣ ᱦᱩᱭᱩᱜᱼᱟ, ᱦᱚᱸᱜᱼᱚ ᱱᱚᱣᱟ ᱠᱚ ᱫᱤᱥ ᱦᱩᱫᱤᱥ ᱠᱚᱨᱢᱤ ᱠᱚ ᱛᱟᱞᱟᱨᱮ ᱜᱟᱞᱚᱪ ᱜᱟᱞᱢᱟᱨᱟᱣ ᱦᱩᱭᱮᱱᱟ᱾ ᱱᱤᱭᱟᱹᱜᱮ᱾ ᱜᱚᱢᱠᱮ, ᱛᱮᱦᱮᱧ ᱡᱟᱦᱟᱸ 11 ᱯᱷᱮᱵᱽᱨᱩᱣᱟᱨᱤ ᱨᱮᱱᱟᱜ ᱡᱟᱦᱟᱸ ᱠᱚᱨᱢᱚᱥᱩᱪᱤ, ᱱᱚᱣᱟ ᱤᱫᱤ ᱠᱟᱛᱮ ᱟᱯᱮ ᱱᱚᱰᱮ ᱯᱮ ᱜᱟᱞᱢᱟᱨᱟᱣ ᱠᱮᱜᱼᱟ, ᱤᱱᱟᱹ ᱪᱷᱟᱰᱟ ᱤᱫᱤ ᱠᱟᱛᱮ ᱠᱤ ᱡᱟᱦᱟᱱᱟᱜ ᱚᱱᱠᱟᱱᱟᱜ ᱜᱟᱞᱢᱟᱨᱟᱣ ᱦᱩᱭ ᱟᱠᱟᱱᱟ? ᱱᱤᱭᱟᱹ ᱜᱟᱞᱢᱟᱨᱟᱣ ᱞᱮᱛᱟᱲ ᱜᱮ ᱪᱟᱞᱟᱜ ᱠᱟᱱᱟ, ᱟᱛᱳ ᱟᱛᱳ ᱪᱟᱞᱟᱣ ᱦᱩᱭᱩᱜ ᱠᱟᱱᱟ, ᱠᱚᱨᱢᱤ ᱠᱚ ᱟᱛᱳ ᱟᱛᱳ ᱪᱟᱞᱟᱣ ᱠᱟᱛᱮ ᱱᱚᱣᱟ ᱡᱚᱱᱚ ᱡᱟᱜᱚᱨᱚᱱ ᱦᱩᱭᱩᱜ ᱠᱟᱱᱟ ᱡᱮ ᱟᱵᱚᱣᱟᱜ ᱱᱤᱛᱚᱜ ᱱᱚᱣᱟ ᱥᱤᱧᱚᱛ ᱫᱤᱥᱚᱢ ᱨᱮ ᱫᱷᱚᱨᱚᱢ ᱠᱳᱰ ᱢᱤᱫᱴᱟᱝ ᱟᱵᱚᱣᱟᱜ ᱢᱳᱣᱞᱤᱠ ᱚᱫᱷᱤᱠᱟᱨ ᱠᱟᱱ ᱛᱟᱵᱚᱱᱟ, ᱥᱮ ᱚᱱᱟ ᱫᱚ ᱥᱚᱝᱵᱤᱫᱷᱟᱱ ᱨᱮᱭᱟᱜ ᱫᱷᱟᱨᱟ ᱞᱮᱠᱟ ᱛᱮᱵᱚᱱ ᱧᱟᱢ ᱜᱮᱭᱟ᱾ ᱱᱚᱣᱟ ᱟᱵᱚᱣᱟᱜ ᱟᱱᱫᱳᱞᱚᱱ ᱞᱮᱛᱟᱲ ᱜᱮ ᱤᱫᱤ ᱦᱩᱭᱩᱜ ᱛᱟᱵᱚᱱᱟ ᱡᱚᱛᱚᱠᱷᱚᱱ ᱵᱟᱵᱚᱱ ᱧᱟᱢᱟ᱾ ᱚᱱᱟ ᱥᱟᱶᱛᱮ ᱟᱵᱚᱣᱟᱜ ᱡᱟᱦᱟᱸ ᱢᱟᱨᱟᱝ ᱵᱩᱨᱩ ᱟᱹᱫᱤᱵᱟᱹᱥᱤ ᱠᱚᱣᱟᱜ ᱚᱱᱟ ᱢᱤᱫᱴᱟᱝ ᱡᱩᱜᱽ ᱡᱟᱦᱮᱨ ᱠᱟᱱᱟ, ᱚᱱᱟ ᱦᱚᱸᱠᱚ ᱨᱮᱡᱮᱫ ᱵᱚᱣᱟ, ᱚᱱᱟ ᱦᱚᱸ ᱵᱟᱧᱪᱟᱣ ᱛᱮ ᱦᱩᱭ ᱟᱵᱚᱱᱟ᱾ ᱟᱫᱚ ᱱᱚᱝᱠᱟᱱ ᱜᱟᱞᱢᱟᱨᱟᱣ ᱠᱚᱫᱚ ᱡᱚᱱᱚ ᱡᱟᱜᱚᱨᱚᱱ ᱤᱭᱟᱹ ᱫᱚ ᱪᱟᱞᱟᱜ ᱠᱟᱱ ᱛᱟᱵᱚᱱᱟ ᱞᱮᱛᱟᱲ ᱜᱮ, ᱟᱛᱳ ᱟᱛᱳ ᱴᱚᱞᱟ ᱴᱚᱞᱟ ᱥᱟᱯᱲᱟᱜ ᱠᱟᱱ ᱜᱮᱭᱟ᱾ ᱜᱚᱢᱠᱮ, 11 ᱯᱷᱮᱵᱽᱨᱩᱣᱟᱨᱤ ᱨᱮᱱᱟᱜ ᱡᱟᱦᱟᱸ ᱯᱨᱳᱜᱨᱟᱢ, ᱨᱮᱞ ᱨᱳᱰ ᱪᱟᱠᱟ ᱡᱟᱢ, ᱱᱚᱣᱟ ᱨᱮ ᱫᱤᱥᱩᱣᱟᱹ ᱦᱚᱲ ᱠᱚ ᱥᱩᱫᱷᱩ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱥᱮ ᱟᱨᱦᱚᱸ ᱫᱤᱥᱩᱣᱟᱹ ᱦᱚᱲ ᱠᱚᱦᱚᱸ ᱯᱮ ᱢᱮᱛᱟ ᱠᱚ ᱠᱟᱱᱟ? ᱟᱫᱚ ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱱᱮᱛᱨᱤᱛᱵ ᱛᱮ ᱥᱟᱱᱟᱢ ᱥᱚᱝᱜᱚᱴᱷᱚᱱ, ᱢᱟᱱᱮ ᱟᱹᱫᱤᱵᱟᱹᱥᱤ ᱥᱚᱝᱜᱚᱴᱷᱚᱱ ᱠᱚ ᱱᱮᱣᱛᱟ ᱦᱩᱭᱩᱜ ᱠᱟᱱᱟ ᱥᱮ ᱫᱳ ᱫᱮᱞᱟ ᱟᱠᱚ ᱠᱟᱱᱟᱞᱮ᱾ ᱥᱟᱱᱟᱢ ᱢᱟᱹᱡᱷᱤ ᱵᱟᱵᱟ ᱠᱚᱦᱚᱸ ᱞᱮ ᱫᱳ ᱫᱮᱞᱟ ᱟᱠᱚ ᱠᱟᱱᱟ ᱥᱮ ᱩᱱᱠᱩ ᱜᱤᱨᱟᱹ ᱥᱟᱠᱟᱢ ᱛᱟᱞᱟ ᱛᱮᱞᱮ ᱵᱟᱲᱟᱭ ᱦᱚᱪᱚᱭᱮᱫ ᱠᱚᱣᱟ ᱡᱮ ᱢᱟᱨᱟᱝ ᱵᱩᱨᱩ ᱟᱵᱚᱣᱤᱡ ᱡᱟᱦᱟᱸ ᱢᱟᱨᱟᱝ ᱵᱚᱸᱜᱟ ᱥᱮ ᱢᱟᱨᱟᱝ ᱵᱩᱨᱩ ᱞᱮᱠᱟᱛᱮ ᱟᱵᱚ ᱵᱚᱱ ᱡᱟᱱᱟᱢ ᱠᱷᱚᱱᱟᱜ ᱜᱩᱡᱩᱜ ᱫᱷᱟᱹᱵᱤᱡ ᱵᱚᱱ ᱧᱩᱢᱮᱭᱟ, ᱢᱮᱱᱠᱷᱟᱱ ᱚᱱᱟ ᱢᱟᱨᱟᱝ ᱵᱩᱨᱩ ᱠᱚ ᱨᱮᱡᱮᱫ ᱵᱚᱱᱟ᱾ ᱱᱚᱣᱟ ᱚᱥᱛᱤᱛᱛᱚ, ᱟᱹᱫᱤᱵᱟᱹᱥᱤᱭᱟᱜ ᱚᱥᱛᱤᱛᱛᱚ ᱨᱚᱠᱠᱷᱟ ᱞᱟᱹᱜᱤᱫ ᱛᱮ ᱫᱮᱞᱟ ᱟᱹᱫᱤᱵᱟᱹᱥᱤ ᱠᱚ ᱞᱟᱦᱟ ᱦᱩᱭᱩᱜ ᱛᱟᱵᱚᱱᱟ᱾ ᱟᱨ ᱱᱚᱣᱟ ᱟᱹᱫᱤᱵᱟᱹᱥᱤ ᱠᱚ ᱢᱟᱱᱣᱟ ᱞᱮᱠᱟᱛᱮ ᱱᱚᱣᱟ ᱵᱷᱟᱨᱚᱛ ᱫᱤᱥᱚᱢ ᱨᱮ ᱢᱤᱫᱴᱟᱝ ᱥᱤᱠᱨᱤᱛᱤ ᱵᱟᱹᱱᱩᱜ ᱛᱟᱠᱚᱣᱟ ᱠᱳᱱᱳ ᱫᱷᱚᱨᱚᱢ ᱨᱮᱱᱟᱜ᱾ ᱚᱱᱟ ᱞᱟᱹᱜᱤᱫ ᱛᱮ ᱫᱷᱚᱨᱚᱢ ᱨᱮᱱᱟᱜ ᱢᱟᱱᱱᱚᱛᱟ ᱦᱚᱸ ᱞᱟᱹᱠᱛᱤ ᱢᱮᱱᱟᱜ ᱛᱟᱵᱚᱱᱟ᱾ ᱱᱚᱣᱟ ᱠᱷᱟᱹᱛᱤᱨ ᱛᱮ ᱥᱟᱱᱟᱢ ᱟᱹᱫᱤᱵᱟᱹᱥᱤ ᱥᱚᱝᱜᱚᱴᱷᱚᱱ ᱜᱮ ᱱᱚᱰᱮ ᱫᱚ ᱫᱳ ᱫᱮᱞᱟ ᱦᱩᱭᱩᱜ ᱠᱟᱱᱟ ᱟᱨ ᱢᱮᱱ ᱦᱩᱭᱩᱜ ᱠᱟᱱᱟ ᱡᱮ ᱫᱮᱞᱟ ᱵᱚ ᱟᱵᱚᱣᱟᱜ ᱚᱫᱷᱤᱠᱟᱨ ᱟᱵᱚ ᱵᱚᱱ ᱦᱟᱛᱟᱣ ᱛᱟᱵᱚᱱᱟ ᱱᱚᱣᱟ ᱟᱱᱫᱳᱞᱚᱱ ᱛᱟᱞᱟᱛᱮ᱾ ᱜᱚᱢᱠᱮ, ᱚᱠᱟ ᱚᱠᱟ ᱯᱚᱭᱮᱱᱴ ᱠᱚᱨᱮ ᱨᱮᱞ ᱨᱳᱰ ᱪᱟᱠᱟ ᱡᱟᱢ ᱦᱩᱭᱩᱜᱼᱟ? ᱟᱫᱚ ᱨᱮᱞ ᱨᱳᱰ ᱪᱟᱠᱟ ᱡᱟᱢ ᱫᱚ ᱟᱹᱰᱤ ᱟᱹᱰᱤ ᱯᱚᱭᱮᱱᱴ ᱜᱮ ᱢᱮᱱᱟᱜ ᱟᱠᱟᱫᱟ᱾ ᱛᱚᱵᱩ ᱯᱩᱨᱩᱞᱤᱭᱟᱹ ᱡᱳᱱᱟᱞ ᱨᱮ ᱱᱤᱛ ᱵᱟᱨᱭᱟ ᱫᱚ ᱜᱚᱴᱟ ᱟᱠᱟᱱᱟ, ᱠᱷᱮᱢᱟᱥᱩᱞᱤ ᱡᱷᱟᱲᱜᱨᱟᱢ ᱯᱚᱥᱪᱤᱢ ᱢᱮᱫᱽᱱᱤᱯᱩᱨ ᱛᱮ, ᱟᱨ ᱱᱚᱛᱮ ᱯᱩᱨᱩᱞᱤᱭᱟᱹ ᱵᱟᱸᱠᱩᱲᱟ ᱥᱮᱫ ᱛᱮ ᱚᱱᱛᱮ ᱠᱟᱴᱟᱰᱤ᱾ ᱟᱫᱚ ᱤᱱᱟᱹ ᱵᱮᱜᱚᱨ ᱟᱨᱦᱚᱸ ᱪᱷᱳᱴᱳ ᱠᱷᱟᱴᱳ ᱮᱴᱟᱜ ᱥᱴᱮᱥᱚᱱ ᱠᱚᱦᱚᱸ ᱦᱚᱭᱛᱳ ᱦᱩᱭ ᱫᱟᱲᱮᱭᱟᱜᱼᱟ, ᱚᱱᱟ ᱫᱚ ᱠᱚᱱᱯᱷᱟᱨᱢ ᱱᱤᱛᱚᱜ ᱫᱚ ᱵᱟᱞᱮ ᱰᱤᱠᱞᱮᱭᱟᱨ ᱠᱟᱜᱼᱟ᱾ ᱛᱟᱨ ᱢᱟᱱᱮ ᱮᱴᱟᱜ ᱮᱴᱟᱜ ᱡᱟᱦᱟᱸ ᱥᱴᱮᱥᱚᱱ ᱠᱚᱜᱮ ᱢᱮᱱᱟᱜ ᱠᱚᱣᱟ, ᱡᱟᱦᱟᱸ ᱠᱚᱨᱮ ᱜᱮ ᱟᱯᱮ ᱨᱮᱱ ᱠᱟᱹᱢᱤᱭᱟᱹ ᱠᱚ ᱢᱮᱱᱟᱜ ᱠᱚᱣᱟ ᱥᱮ ᱡᱟᱦᱟᱸ ᱥᱟᱱᱟᱢ ᱠᱚ, ᱡᱟᱦᱟᱸ ᱠᱚᱨᱮ ᱜᱮᱯᱮ ᱡᱟᱸᱜᱮ ᱫᱟᱲᱮᱭᱟᱜᱼᱟ? ᱦᱮᱸ, ᱟᱞᱮ ᱫᱚ ᱱᱚᱣᱟ ᱫᱚᱞᱮ ᱠᱚᱨᱢᱚᱥᱩᱪᱤ ᱞᱮ ᱦᱟᱛᱟᱣ ᱠᱟᱫᱟ ᱡᱮ ᱠᱳᱱᱳ ᱥᱴᱮᱥᱚᱱ ᱠᱚᱨᱮ ᱟᱞᱮ ᱫᱚᱞᱮ ᱦᱟᱛᱟᱣ ᱫᱟᱲᱮᱭᱟᱜᱼᱟ, ᱠᱳᱱᱳ ᱱᱤᱨᱫᱤᱥᱴᱚ ᱵᱟᱝ ᱠᱟᱛᱮ᱾ ᱦᱮᱸ, ᱟᱫᱚ ᱡᱟᱦᱟᱸ ᱨᱮ ᱥᱟᱸᱜᱮ ᱠᱟᱹᱢᱤᱭᱟᱹ ᱢᱮᱱᱟᱜ ᱠᱚᱣᱟ, ᱡᱟᱦᱟᱸ ᱨᱮ ᱠᱚᱨᱢᱚᱥᱩᱪᱤ ᱠᱚ ᱦᱟᱛᱟᱣ ᱫᱟᱲᱮᱭᱟᱜᱼᱟ, ᱚᱱᱟ ᱠᱚᱨᱮ ᱜᱮ ᱱᱚᱣᱟ ᱨᱮᱞ ᱨᱳᱰ ᱪᱟᱠᱟ ᱡᱟᱢ ᱠᱟᱹᱢᱤ ᱦᱚᱨᱟ ᱫᱚ ᱥᱮᱞᱠᱟᱣ ᱫᱟᱲᱮᱭᱟᱜᱼᱟ᱾ ᱜᱚᱢᱠᱮ, ᱟᱞᱮᱭᱟᱜ ᱱᱚᱣᱟ ᱪᱮᱱᱮᱞ ᱛᱟᱞᱟᱛᱮ ᱫᱤᱥᱚᱢ ᱦᱚᱲ, ᱟᱢ ᱡᱚᱱᱚᱛᱟ ᱪᱮᱫ ᱢᱮᱥᱮᱡᱽ ᱮᱢ ᱥᱟᱱᱟ ᱢᱮᱭᱟ? ᱟᱫᱚ ᱢᱮᱥᱮᱡᱽ ᱫᱚ ᱱᱚᱣᱟ ᱜᱮ ᱮᱢ ᱥᱟᱱᱟᱧ ᱠᱟᱱᱟ, ᱟᱹᱫᱤᱵᱟᱹᱥᱤ ᱠᱚ ᱜᱩᱡᱩᱜ ᱰᱟᱦᱟᱨ ᱨᱮᱵᱚ ᱪᱟᱞᱟᱣ ᱠᱟᱱᱟ, ᱫᱮᱞᱟ ᱚᱱᱟ ᱜᱩᱡᱩᱜ ᱰᱟᱦᱟᱨ ᱠᱷᱚᱱ ᱵᱚᱱ ᱵᱟᱧᱪᱟᱣ ᱡᱮᱣᱮᱫ ᱨᱩᱣᱟᱹᱲᱚᱜ ᱠᱷᱟᱱ, ᱟᱹᱫᱤᱵᱟᱹᱥᱤ ᱥᱮᱸᱜᱮᱞ ᱚᱵᱷᱤᱡᱟᱱ ᱟᱹᱭᱩᱨᱤᱭᱟᱹ ᱥᱟᱞᱠᱷᱟᱱ ᱢᱩᱨᱢᱩᱣᱟᱜ ᱟᱭᱰᱤᱭᱳᱞᱚᱡᱤ ᱛᱮ ᱟᱵᱚ ᱛᱟᱲᱟᱢ ᱠᱟᱛᱮ ᱟᱵᱚᱣᱟᱜ ᱢᱳᱣᱞᱤᱠ ᱚᱫᱷᱤᱠᱟᱨ ᱟᱵᱚ ᱵᱚᱱ ᱦᱟᱛᱟᱣᱟ ᱟᱨ ᱟᱵᱚᱨᱮᱱ ᱯᱚ ᱯᱚᱝᱲᱟ ᱞᱟᱹᱜᱤᱫ ᱵᱚᱱ ᱡᱤᱭᱟᱹᱲ ᱫᱚᱦᱚᱭᱟ᱾ ᱚᱱᱟᱜᱮ ᱟᱵᱚ ᱩᱱᱠᱩ ᱦᱩᱞᱥᱟᱹᱭ ᱢᱤᱫᱴᱟᱝ ᱟᱣᱟᱡᱽ ᱨᱟᱠᱟᱵ ᱦᱩᱭᱩᱜ ᱛᱟᱵᱚᱱᱟ, ᱥᱮ ᱦᱩᱞᱥᱟᱹᱭ ᱥᱟᱞᱜᱟᱣ ᱦᱩᱭᱩᱜ ᱛᱟᱵᱚᱱᱟ᱾ ᱱᱚᱣᱟ ᱨᱮ ᱥᱟᱱᱟᱢ ᱠᱚᱣᱟᱜ ᱜᱮ ᱜᱚᱲᱚ ᱞᱟᱹᱠᱛᱤᱜ ᱠᱟᱱ ᱛᱟᱵᱚᱱᱟ᱾ ᱛᱟᱨ ᱢᱟᱱᱮ ᱥᱟᱱᱟᱢ ᱫᱤᱥᱩᱣᱟᱹ ᱠᱚᱜᱮ, ᱟᱵᱚ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱠᱚᱜᱮ ᱱᱮᱣᱛᱟ ᱛᱟᱦᱮᱱ ᱠᱟᱱᱟ ᱡᱟᱦᱟᱸ ᱨᱮᱞ ᱨᱳᱰ ᱪᱟᱠᱟ ᱡᱟᱢ᱾ ᱦᱮᱸ, ᱱᱚᱣᱟ ᱟᱹᱫᱤᱵᱟᱹᱥᱤ ᱠᱚ, ᱢᱟᱱᱮ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱠᱚᱜᱮ ᱱᱚᱰᱮ ᱫᱚ ᱱᱮᱣᱛᱟ᱾ ᱟᱨ ᱥᱚᱝᱜᱚᱴᱷᱚᱱ ᱠᱚ ᱢᱮᱱ ᱦᱩᱭᱩᱜ ᱠᱟᱱᱟ ᱡᱮ ᱟᱯᱮ ᱦᱚᱸ ᱟᱯᱟᱱ ᱟᱹᱯᱤᱱ ᱥᱚᱝᱜᱚᱴᱷᱚᱱ ᱨᱮᱱᱟᱜ ᱥᱤᱢᱵᱚᱞ ᱥᱮ ᱯᱷᱞᱟᱜᱽ ᱵᱟ ᱵᱮᱱᱟᱨ ᱟᱹᱜᱩ ᱠᱟᱛᱮ ᱯᱮ ᱥᱮᱴᱮᱨ ᱫᱟᱲᱮᱭᱟᱜ ᱛᱟᱵᱚᱱᱟ, ᱠᱳᱱᱳ ᱟᱯᱚᱛᱛᱤ ᱱᱚᱰᱮ ᱫᱚ ᱵᱟᱹᱱᱩᱜ ᱟᱠᱟᱫᱼᱟ᱾ ᱡᱮ ᱠᱳᱱᱳ ᱥᱚᱝᱜᱚᱴᱷᱚᱱ ᱱᱤᱡᱮᱨᱟᱜ ᱟᱢ ᱚᱸᱰᱮ ᱩᱯᱨᱩᱢ ᱟᱹᱜᱩ ᱠᱟᱛᱮᱢ ᱦᱮᱡ ᱫᱟᱲᱮᱭᱟᱜᱼᱟ, ᱠᱳᱱᱳ ᱱᱚᱰᱮ ᱢᱟᱱᱟ ᱵᱟᱪᱚᱠ ᱵᱟᱹᱱᱩᱜᱼᱟ᱾ ᱠᱟᱨᱚᱱ ᱱᱚᱣᱟ ᱫᱚ ᱚᱠᱚᱭ ᱦᱚᱸ ᱥᱚᱝᱜᱚᱴᱷᱚᱱ ᱨᱮᱱᱟᱜ ᱚᱫᱷᱤᱠᱟᱨ ᱵᱟᱝ ᱠᱟᱱᱟ ᱟᱨ ᱚᱠᱚᱭ ᱦᱚᱸ ᱢᱤᱫ ᱵᱟᱨ ᱦᱚᱲᱟᱜ ᱚᱫᱷᱤᱠᱟᱨ ᱵᱟᱝ ᱠᱟᱱᱟ, ᱱᱚᱣᱟ ᱫᱚ ᱟᱹᱫᱤᱵᱟᱹᱥᱤᱭᱟᱜ ᱚᱫᱷᱤᱠᱟᱨ ᱠᱟᱱᱟ᱾ ᱚᱛᱚᱭᱮᱵ ᱟᱹᱫᱤᱵᱟᱹᱥᱤ ᱨᱮ ᱡᱟᱦᱟᱸᱭ ᱠᱚᱵᱚᱱ ᱯᱟᱲᱟᱜ ᱠᱟᱱᱟ, ᱡᱷᱚᱛᱚ ᱥᱚᱝᱜᱚᱴᱷᱚᱱ ᱜᱮ ᱟᱵᱚ ᱦᱤᱡᱩᱜ ᱛᱟᱵᱚᱱ ᱯᱮ ᱫᱮᱞᱟ, ᱟᱨ ᱞᱟᱹᱲᱦᱟᱹᱭ ᱨᱮ ᱟᱵᱚ ᱡᱤᱛᱠᱟᱹᱨᱚᱜ ᱛᱮᱜᱮ ᱦᱩᱭᱩᱜ ᱛᱟᱵᱚᱱᱟ᱾ ᱜᱚᱢᱠᱮ, ᱟᱢᱟᱜ ᱩᱯᱨᱩᱢ? ᱤᱧ ᱫᱚ ᱨᱚᱵᱤᱱ ᱠᱩᱢᱟᱨ ᱢᱟᱱᱰᱤ, ᱟᱹᱫᱤᱵᱟᱹᱥᱤ ᱥᱮᱸᱜᱮᱞ ᱚᱵᱷᱤᱡᱟᱱ ᱯᱚᱥᱪᱤᱢ ᱢᱮᱫᱽᱱᱤᱯᱩᱨ ᱡᱮᱞᱟ ᱠᱚᱢᱤᱴᱤ ᱨᱤᱱᱤᱡ ᱯᱨᱮᱥᱤᱰᱮᱱᱴ᱾ ᱟᱞᱮ ᱢᱟᱨᱥᱟᱞ ᱛᱟᱞᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱜᱚᱢᱠᱮ᱾ ᱦᱮᱸ, ᱟᱹᱰᱤ ᱟᱹᱰᱤ ᱡᱚᱦᱟᱨ᱾